ᱟᱝᱜᱽᱨᱚᱵ ᱢᱟᱠᱚ ᱦᱚᱨᱚᱜ ᱠᱟᱱ, ᱮᱢᱚᱱ ᱵᱷᱟᱵᱮ ᱠᱚ ᱦᱚᱨᱚᱜ ᱮᱫᱟ ᱡᱮ 10 ᱵᱤᱜᱷᱟᱹ ᱫᱮᱭᱟᱢ ᱧᱮᱞ ᱧᱟᱢ ᱛᱟᱭᱟ ᱟᱨ 5 ᱠᱟᱴᱷᱟ ᱰᱟᱸᱰᱟ ᱢᱟ ᱧᱮᱞ ᱧᱟᱢᱚᱜ ᱛᱟᱠᱚ ᱜᱮ᱾ ᱟᱨ ᱛᱤᱦᱤᱧᱟᱜ ᱵᱷᱤᱰᱤᱭᱳ ᱫᱚ ᱦᱩᱭᱩᱜ ᱠᱟᱱᱟ ᱵᱟᱦᱟ ᱠᱤᱥᱠᱩ ᱱᱤᱭᱮ, ᱡᱮᱠᱷᱟᱱᱮ ᱦᱚᱭᱛᱳ ᱟᱭᱢᱟ ᱞᱮᱴ ᱠᱟᱛᱮ ᱵᱷᱤᱰᱤᱭᱳᱧ ᱛᱮᱭᱟᱨ ᱮᱫᱟ᱾ ᱛᱚᱵᱮ ᱵᱷᱤᱰᱤᱭᱳ ᱛᱮᱭᱟᱨ ᱞᱟᱦᱟᱨᱮ ᱟᱭᱢᱟ ᱠᱚᱱᱯᱷᱤᱭᱩᱡᱽ ᱨᱤᱧ ᱛᱟᱦᱮᱸ ᱠᱟᱱᱟ, ᱠᱟᱨᱚᱱ ᱮᱢᱚᱱ ᱢᱤᱫᱴᱮᱡ ᱨᱟᱡᱽᱡᱚ ᱨᱮ ᱜᱷᱚᱴᱟᱣᱱᱟ ᱱᱤᱭᱟᱹ ᱠᱚ ᱜᱷᱚᱴᱚᱱᱟ, ᱡᱮᱠᱷᱟᱱᱮ ᱟᱞᱮᱭᱟᱜ ᱜᱮ ᱱᱤᱭᱟᱹ ᱨᱟᱡᱽᱡᱚ ᱨᱮᱜᱮ ᱯᱟᱲᱟᱜ ᱠᱟᱱᱟ, ᱡᱮᱠᱷᱟᱱᱮ ᱠᱩᱲᱤ ᱱᱤᱭᱮ ᱱᱤᱭᱟᱹ ᱠᱟᱛᱷᱟ ᱜᱮᱠᱚ ᱢᱮᱱ ᱠᱮᱭᱟ ᱡᱮ ᱵᱮᱴᱤ ᱯᱚᱲᱷᱟᱣ ᱵᱮᱴᱤ ᱵᱟᱪᱟᱣ, ᱟᱨ ᱚᱱᱠᱟᱱ ᱨᱟᱡᱽᱡᱚ ᱨᱮᱜᱮ ᱮᱢᱚᱱ ᱜᱷᱚᱴᱚᱱᱟ ᱜᱷᱚᱴᱟᱣᱱᱟ, ᱟᱭᱢᱟ ᱪᱤᱱᱛᱟᱹ ᱨᱮᱱᱟᱜ ᱵᱮᱯᱟᱨ᱾ ᱛᱚᱵᱮ ᱡᱮᱭ ᱫᱤᱱ ᱮᱢᱚᱱ ᱜᱷᱚᱴᱚᱱᱟ ᱵᱟᱲᱟᱭ ᱧᱟᱢ ᱠᱤᱫᱟᱹᱧ ᱥᱳᱥᱟᱞ ᱢᱤᱰᱤᱭᱟ ᱛᱷᱨᱩ ᱛᱮ, ᱛᱚ ᱢᱤᱫᱴᱮᱡ ᱥᱳᱥᱟᱞ ᱢᱤᱰᱤᱭᱟ ᱨᱤᱧ ᱯᱳᱥᱴ ᱠᱟᱜ ᱛᱟᱦᱮᱱᱟ, ᱵᱟᱝᱞᱟ ᱛᱮᱜᱮᱧ ᱯᱳᱥᱴ ᱠᱟᱜ ᱛᱟᱦᱮᱱᱟ, ᱡᱟᱦᱟᱸᱴᱟᱜ ᱤᱧ ᱚᱞ ᱫᱚᱦᱚ ᱠᱟᱜ ᱛᱟᱦᱮᱱᱟ ᱡᱮ টাকার জন্য পা চাটা লোক আজ নিজের সম্মান বাড়িয়ে তুলছে, মেয়ে হয়ে মেয়েকে সম্মান না দিতে পারা মেয়েও আজ জাস্টিস চাইছে, অন্যের মেয়ের সাফল্য দেখে হিংসা করা লোক আজ নিজের মেয়ের সম্মানের জন্য জাস্টিস চাইছে। ᱟᱵᱟᱨ ᱱᱤᱭᱟᱹ ᱦᱚᱸᱧ ᱚᱞ ᱠᱟᱜ ᱛᱟᱦᱮᱱᱟ ᱡᱮ ধরা পড়লে অপরাধ, আর যদি ধরা না পড়ে তাহলে নর্মাল বলে চালিয়ে দেওয়ার যুগে কেন জানি নির্দোষ মেয়েগুলোই এমন পরিস্থিতির শিকার হয়। ᱛᱚᱵᱮ ᱛᱮᱦᱮᱧᱟᱜ ᱵᱷᱤᱰᱤᱭᱳ ᱨᱮᱫᱚ ᱦᱟᱸᱜ ᱪᱮᱫ ᱪᱮᱫ ᱠᱚᱪᱚᱧ ᱨᱚᱲ ᱛᱤᱭᱳᱜ, ᱵᱚᱦᱚᱜ ᱢᱟ ᱟᱭᱢᱟ ᱞᱚᱞᱚ ᱟᱠᱟᱱ ᱛᱤᱧ, ᱛᱚᱵᱮ ᱱᱤᱭᱟᱹ ᱠᱟᱛᱷᱟ ᱫᱚ ᱠᱷᱮᱭᱟᱞ ᱨᱮᱧ ᱫᱚᱦᱚᱭ ᱜᱮᱭᱟ ᱡᱮ ᱡᱟᱦᱟᱱᱟᱜ ᱜᱷᱚᱴᱚᱱᱟ ᱜᱷᱚᱴᱟᱣ ᱯᱚᱨ ᱛᱤᱱᱟᱹᱜ ᱤᱧ ᱨᱚᱲ ᱠᱟᱫᱟ ᱥᱮ ᱵᱟᱹᱧ ᱨᱚᱲ ᱠᱟᱫᱟ, ᱛᱚᱵᱮ ᱚᱱᱟ ᱜᱷᱚᱴᱚᱱᱟ ᱜᱷᱚᱴᱟᱣ ᱞᱟᱦᱟᱨᱮ ᱪᱮᱫ ᱪᱮᱫ ᱥᱚᱪᱮᱛᱚᱱᱚᱛᱟ ᱟᱵᱚᱣᱟᱜ ᱥᱚᱢᱟᱡᱽ ᱱᱤᱭᱮ ᱫᱚᱦᱚ ᱠᱚ ᱞᱟᱜᱟᱜᱼᱟ, ᱱᱤᱭᱟᱹ ᱠᱚ ᱵᱤᱥᱚᱭ ᱛᱮᱫᱚ ᱨᱚᱲ ᱨᱮᱱᱟᱜ ᱫᱚᱧ ᱪᱮᱥᱴᱟᱭ ᱜᱮᱭᱟ᱾ ᱛᱚ ᱵᱷᱤᱰᱤᱭᱳ ᱨᱮᱱᱟᱜ ᱮᱦᱚᱵ ᱨᱮ ᱵᱟᱦᱟ ᱠᱤᱥᱠᱩ ᱱᱤᱭᱮ ᱜᱮᱵᱚᱱ ᱨᱚᱲᱟ, ᱡᱮᱠᱷᱟᱱᱮ ᱱᱩᱭ ᱥᱟᱛᱮ ᱮᱢᱚᱱ ᱠᱤᱪᱷᱩ ᱜᱷᱚᱴᱚᱱᱟ ᱜᱷᱚᱴᱟᱣᱱᱟ, ᱡᱮᱴᱟ ᱨᱮᱱᱟᱜ ᱥᱚᱢᱯᱩᱨᱱᱚ ᱫᱟᱭᱵᱷᱟᱨ, ᱡᱟᱥᱴᱤᱥ ᱵᱟᱠᱷᱨᱟ ᱨᱮᱱᱟᱜ ᱥᱚᱢᱯᱩᱨᱱᱚ ᱡᱟ ᱫᱟᱭᱵᱷᱟᱨ ᱨᱟᱡᱽᱡᱚ ᱥᱚᱨᱠᱟᱨ ᱴᱷᱮᱡ ᱜᱮ ᱠᱤᱱᱛᱩ ᱪᱟᱯ ᱯᱟᱲᱟᱜᱼᱟ᱾ ᱠᱟᱨᱚᱱ ᱡᱩᱫᱤ ᱵᱚᱱ ᱧᱮᱞ ᱞᱮᱠᱷᱟᱡ ᱡᱮ ᱥᱟᱫᱷᱟᱨᱚᱱ ᱦᱚᱲ ᱡᱟᱥᱴᱤᱥ ᱵᱟᱠᱷᱨᱟ ᱛᱮ ᱱᱚᱜᱼᱚᱭ ᱟᱱᱫᱳᱞᱚᱱ ᱠᱚ ᱨᱟᱠᱟᱵ ᱮᱫᱟ, ᱟᱭᱤᱱ ᱵᱤᱵᱷᱟᱜᱽ ᱛᱟᱦᱮᱱ ᱛᱩᱞᱩᱡ ᱤᱱᱟᱹᱜ ᱫᱮᱨᱤ ᱯᱨᱚᱥᱮᱥ ᱛᱮ ᱦᱩᱭᱩᱜ ᱠᱟᱱᱟ, ᱱᱤᱭᱟᱹ ᱠᱚᱫᱚ ᱟᱭᱢᱟ ᱜᱮ ᱞᱟᱡᱟᱣ ᱨᱮᱱᱟᱜ ᱢᱤᱫᱴᱮᱡ ᱵᱮᱯᱟᱨ ᱠᱟᱱᱟ᱾ ᱡᱮ ᱢᱤᱫᱴᱮᱡ ᱠᱩᱲᱤ ᱥᱟᱛᱮ ᱮᱢᱚᱱ ᱠᱤᱪᱷᱩ ᱜᱷᱚᱴᱚᱱᱟ ᱜᱷᱚᱴᱟᱣᱱᱟ, ᱛᱟᱨᱯᱚᱨᱮ ᱦᱚᱸ ᱡᱟᱥᱴᱤᱥ ᱞᱟᱹᱜᱤᱫ ᱡᱮ ᱟᱱᱫᱳᱞᱚᱱ ᱦᱩᱭ ᱞᱟᱜᱟᱜ ᱠᱟᱱᱟ, ᱱᱤᱭᱟᱹ ᱠᱚᱫᱚ ᱥᱟᱹᱨᱤᱭᱟᱜ ᱜᱮ ᱟᱭᱢᱟ ᱞᱟᱡᱟᱣ ᱨᱮᱱᱟᱜ ᱢᱤᱫᱴᱮᱡ ᱵᱮᱯᱟᱨ ᱠᱟᱱᱟ᱾ ᱠᱤᱱᱛᱩ ᱡᱮᱠᱷᱟᱱᱮ ᱢᱤᱫᱴᱮᱡ ᱱᱚᱜᱼᱚᱭ ᱡᱟᱥᱴᱤᱥ ᱱᱤᱭᱮ ᱢᱤᱫᱴᱮᱡ ᱠᱟᱛᱷᱟᱧ ᱫᱤᱥᱟᱹ ᱠᱮᱫᱟ ᱡᱮ ᱱᱤᱭᱟᱹ ᱞᱟᱦᱟ ᱨᱮᱜᱮ ᱢᱤᱫᱴᱮᱡ ᱜᱷᱚᱴᱚᱱᱟ ᱜᱷᱚᱴᱟᱣ ᱠᱟᱱ ᱛᱟᱦᱮᱱᱟ ᱡᱮ ᱫᱤᱱᱮᱥ ᱢᱩᱨᱢᱩ ᱩᱱᱤ ᱟᱭᱟᱜ ᱡᱟᱥᱴᱤᱥ ᱵᱟᱠᱷᱨᱟ ᱛᱮ ᱢᱤᱫᱴᱮᱡ ᱥᱤᱵᱤᱟᱭ ᱮ ᱛᱩᱧ ᱵᱤᱫ ᱫᱟᱲᱮ ᱠᱮᱫᱮᱭᱟ ᱟᱡ ᱢᱚᱛᱚᱡ ᱛᱮᱜᱮ᱾ ᱟᱨ ᱥᱮᱭ ᱡᱟᱭᱜᱟᱭ ᱱᱩᱭ ᱢᱚᱱᱳᱡᱽ ᱠᱩᱢᱟᱨ ᱯᱟᱞ ᱡᱚᱠᱷᱚᱱ ᱟᱵᱚ ᱦᱚᱲ ᱥᱟᱢᱟᱝ ᱛᱮᱠᱚ ᱚᱨ ᱤᱫᱤ ᱠᱮᱫᱮᱭᱟ, ᱯᱩᱞᱤᱥ ᱚᱠᱟ ᱦᱤᱥᱟᱹᱵ ᱛᱮᱠᱚ ᱚᱨ ᱤᱫᱤ ᱫᱟᱲᱮ ᱠᱮᱫᱮᱭᱟ, ᱤᱱᱟᱹᱜ ᱥᱩᱥᱛᱷᱚ ᱵᱷᱟᱵᱮ ᱩᱱᱤ ᱪᱤᱠᱟᱹᱛᱮ ᱛᱷᱟᱱᱟ ᱠᱚ ᱤᱫᱤ ᱠᱮᱫᱮᱭᱟ, ᱱᱤᱭᱟᱹ ᱜᱮ ᱢᱤᱫᱴᱮᱡ ᱠᱤᱱᱛᱩ ᱟᱹᱰᱤ ᱟᱯᱥᱳᱥ ᱵᱤᱥᱚᱭ ᱤᱧ ᱟᱹᱭᱠᱟᱹᱣ ᱮᱫᱟ᱾ ᱡᱮᱠᱷᱟᱱᱮ ᱩᱱᱤ ᱮᱢᱚᱱ ᱠᱤᱪᱷᱩ ᱜᱷᱚᱴᱚᱱᱟ ᱠᱟᱱᱰᱮ ᱠᱚᱨᱟᱣ ᱠᱟᱫᱟ ᱡᱮ ᱛᱟᱨᱯᱚᱨ ᱦᱚᱸ ᱤᱱᱟᱹᱜ ᱥᱩᱥᱛᱷᱚ ᱥᱚᱨᱤᱨ ᱱᱤᱭᱮ ᱚᱠᱟ ᱦᱤᱥᱟᱹᱵ ᱛᱷᱟᱱᱟᱭ ᱪᱟᱞᱟᱣ ᱮᱱᱟ? ᱟᱨ ᱵᱷᱤᱰᱤᱭᱳ ᱮᱦᱚᱵ ᱨᱮᱜᱮᱧ ᱢᱮᱱ ᱫᱚᱦᱚ ᱠᱟᱜ ᱛᱟᱦᱮᱱᱟ ᱡᱮ ᱛᱤᱦᱤᱧ ᱫᱚ ᱵᱚᱦᱚᱜ ᱞᱚᱞᱚ ᱟᱠᱟᱱ ᱛᱤᱧᱟᱹ ᱟᱨ ᱪᱮᱫ ᱠᱚᱪᱚᱧ ᱨᱚᱲ ᱛᱤᱭᱟᱹᱜᱟ ᱠᱷᱮᱭᱟᱞ ᱨᱮ ᱵᱟᱝ ᱛᱟᱦᱮᱱ ᱛᱤᱧᱟᱹ᱾ ᱛᱚ ᱡᱟᱥᱴᱤᱥ ᱢᱤᱫ ᱥᱟᱭᱤᱰ ᱨᱤᱧ ᱫᱚᱦᱚ ᱠᱮᱫᱟ, ᱱᱤᱛᱚᱝ ᱥᱚᱢᱟᱡᱽ ᱨᱮᱱᱟᱜ ᱥᱮᱴᱤᱥᱯᱷᱟᱭ ᱧᱟᱢ ᱞᱮᱠᱟ ᱠᱤᱪᱷᱩ ᱞᱟᱭᱤᱱ ᱤᱧ ᱨᱚᱲ ᱠᱟᱜ ᱜᱮ᱾ ᱟᱨ ᱡᱚᱠᱷᱚᱱ ᱮᱢᱚᱱ ᱠᱟᱛᱷᱟᱧ ᱟᱸᱡᱚᱢᱟ ᱵᱟᱝ ᱡᱮ ᱱᱚᱜᱼᱚᱭ ᱱᱤᱭᱟᱹ ᱠᱚ ᱜᱷᱚᱴᱚᱱᱟ ᱜᱷᱚᱴᱟᱜ ᱠᱟᱱᱟ ᱟᱵᱚᱨᱮᱱ ᱢᱟᱹᱭ ᱵᱤᱴᱤ ᱠᱚ ᱥᱟᱛᱷᱮ, ᱤᱧ ᱡᱚᱠᱷᱚᱱ ᱯᱨᱚᱛᱷᱚᱢ ᱨᱮᱜᱮ ᱱᱤᱭᱟᱹ ᱠᱚ ᱠᱷᱮᱭᱟᱞ ᱦᱮᱡ ᱟᱹᱧᱟᱹ ᱡᱮ ᱟᱵᱚᱣᱟᱜ ᱥᱟᱶᱛᱟᱞ ᱜᱮ ᱴᱟᱨᱜᱮᱴ ᱠᱟᱛᱮ ᱠᱚ ᱱᱚᱝᱠᱟᱭᱮᱫ ᱠᱚᱣᱟ, ᱥᱮ ᱱᱤᱭᱟᱹ ᱠᱚᱫᱚ ᱮᱠᱥᱤᱰᱮᱱᱴᱞᱤ ᱵᱟᱭ ᱮᱠᱥᱤᱰᱮᱱᱴᱞᱤ ᱱᱚᱝᱠᱟ ᱠᱤᱪᱷᱩ ᱜᱷᱚᱴᱟᱜ ᱠᱟᱱᱟ, ᱠᱤᱝᱵᱟ ᱯᱨᱚᱛᱤᱴᱤ ᱠᱩᱲᱤ ᱜᱤᱫᱽᱨᱟᱹ ᱠᱤᱝᱵᱟ ᱢᱟᱡᱷᱮ ᱢᱟᱡᱷᱮ ᱠᱤᱪᱷᱩ ᱠᱩᱲᱤ ᱜᱤᱫᱽᱨᱟᱹ ᱥᱟᱛᱷᱮ ᱱᱚᱝᱠᱟᱱ ᱡᱤᱱᱤᱥ ᱜᱷᱚᱴᱟᱜ ᱠᱟᱱᱟ, ᱟᱨ ᱚᱱᱟ ᱥᱟᱵᱷᱟᱵᱤᱠ ᱦᱤᱥᱟᱹᱵ ᱛᱮᱜᱮ ᱱᱩᱭ ᱥᱟᱛᱷᱮ ᱦᱚᱸ ᱮᱢᱚᱱ ᱜᱷᱚᱴᱟᱣ ᱠᱟᱱᱟ ᱱᱤᱭᱟᱹ ᱠᱚ ᱡᱤᱱᱤᱥ, ᱥᱮ ᱴᱟᱨᱜᱮᱴ ᱠᱟᱛᱮ ᱮᱠᱵᱟᱨᱮ ᱥᱟᱶᱛᱟᱞᱤ ᱥᱟᱛᱷᱮ ᱜᱮ ᱱᱤᱭᱟᱹ ᱡᱤᱱᱤᱥ ᱠᱚᱨᱟᱣ ᱦᱩᱭ ᱠᱟᱱᱟ᱾ ᱡᱩᱫᱤ ᱦᱩᱭᱩᱜ ᱠᱷᱟᱡ ᱡᱮ ᱛᱤᱦᱤᱧ ᱱᱚᱜᱼᱚᱭ ᱟᱭᱢᱟ ᱥᱚᱢᱟᱡᱽ ᱠᱷᱚᱡ, ᱪᱷᱟᱹᱛᱤᱠ ᱥᱚᱢᱟᱡᱽ ᱠᱷᱚᱡ, ᱡᱮᱴᱟᱧ ᱢᱮᱱᱫᱟ ᱫᱤᱠᱩ ᱥᱚᱢᱟᱡᱽ ᱠᱤᱝᱵᱟ ᱮᱴᱟᱜ ᱡᱟ ᱪᱷᱟᱹᱛᱤᱠ ᱠᱚ ᱢᱮᱱᱟᱜ ᱠᱚᱣᱟ, ᱩᱱᱠᱩ ᱥᱮ ᱟᱵᱚ ᱥᱟᱶᱛᱟᱞ ᱥᱚᱢᱟᱡᱽ ᱨᱮᱱ ᱠᱚᱲᱟ ᱠᱩᱲᱤ ᱠᱚ, ᱠᱩᱲᱤ ᱠᱚ ᱡᱟᱹᱥᱛᱤᱨ ᱵᱷᱟᱜᱽ ᱡᱮ ᱟᱹᱰᱤ ᱜᱮ ᱫᱩᱨᱵᱚᱞ ᱵᱷᱟᱵᱽ ᱠᱟᱛᱮ ᱠᱚ ᱧᱮᱞᱮᱫ ᱠᱚᱣᱟ᱾ ᱟᱨ ᱱᱩᱠᱩ ᱪᱚᱴ ᱫᱚ ᱟᱹᱰᱤ ᱥᱚᱦᱚᱡ ᱛᱮᱜᱮ ᱠᱚ ᱚᱛᱛᱟᱪᱟᱨ ᱫᱟᱲᱮᱭᱟᱜᱼᱟ ᱠᱚ, ᱠᱤᱝᱵᱟ ᱮᱢᱚᱱ ᱠᱚ ᱪᱤᱱᱛᱟᱹ ᱫᱟᱲᱮᱭᱟᱜ ᱠᱟᱱᱟ ᱡᱮ ᱱᱩᱠᱩ ᱫᱚᱠᱚ ᱫᱩᱨᱵᱚᱞ ᱡᱟᱹᱛᱤ ᱜᱮ, ᱴᱟᱠᱟ ᱯᱚᱭᱥᱟ ᱵᱟᱹᱱᱩᱜ ᱠᱚᱛᱮ ᱡᱟᱥᱴᱤᱥ ᱧᱟᱢ ᱫᱚ ᱱᱩᱠᱩ ᱫᱚ ᱥᱟᱵ ᱠᱟᱜ ᱢᱮ ᱯᱚᱭᱥᱟ ᱫᱤᱭᱮ ᱱᱩᱠᱩ ᱜᱮᱵᱚᱱ ᱫᱷᱟᱢᱟ ᱪᱟᱯᱟ ᱫᱟᱲᱮᱭᱟᱠᱚᱣᱟ, ᱮᱢᱚᱱ ᱵᱷᱟᱵᱽ ᱠᱚ ᱩᱫᱩᱜ ᱮᱫᱟ᱾ ᱛᱚ ᱛᱤᱦᱤᱧ ᱱᱚᱜᱼᱚᱭ ᱟᱵᱚᱨᱮᱱ ᱠᱩᱲᱤ ᱠᱚ ᱥᱮ ᱡᱟᱦᱟᱸᱭ ᱜᱮ ᱥᱟᱵ ᱠᱟᱢ, ᱡᱮ ᱪᱮᱫᱟᱜ ᱤᱱᱟᱹᱜ ᱱᱟᱪᱟᱨ ᱵᱷᱟᱵᱮ ᱠᱚ ᱧᱮᱞᱮᱫ ᱠᱚᱣᱟ, ᱚᱱᱟ ᱯᱤᱪᱷᱚᱱ ᱨᱮ ᱪᱮᱫ ᱟᱠᱚᱣᱟᱜ ᱜᱮ ᱫᱨᱤᱥᱴᱤᱵᱷᱚᱝᱜᱤ ᱠᱤ ᱡᱩᱫᱟᱹ ᱜᱮᱭᱟ, ᱥᱮ ᱩᱱᱠᱩᱣᱟᱜ ᱜᱮ ᱯᱟᱣᱟᱨ ᱡᱟᱹᱥᱛᱤ ᱢᱮᱱᱟᱜ ᱛᱟᱠᱚᱣᱟ ᱴᱟᱠᱟ ᱨᱮᱱᱟᱜ, ᱥᱮ ᱟᱵᱚ ᱜᱮ ᱱᱤᱡᱮ ᱱᱤᱡᱮᱨᱟᱜ ᱥᱚᱢᱟᱡᱽ ᱵᱚᱱ ᱫᱩᱨᱵᱚᱞ ᱦᱚᱪᱚᱭᱮᱫᱟ, ᱱᱤᱡᱮᱨᱟᱜ ᱥᱚᱢᱟᱡᱽ ᱨᱮᱱ ᱠᱩᱲᱤ ᱠᱚᱵᱚᱱ ᱫᱩᱨᱵᱚᱞ ᱦᱚᱪᱚᱭᱮᱫ ᱠᱚᱣᱟ? ᱡᱩᱫᱤ ᱟᱵᱚ ᱜᱮ ᱟᱵᱚᱣᱟᱜ ᱱᱤᱡᱮᱨᱟᱜ ᱥᱚᱢᱟᱡᱽ ᱨᱮᱱ ᱫᱩᱨᱵᱚᱞ ᱯᱤᱪᱷᱚᱱ ᱨᱮᱵᱚᱱ ᱛᱟᱦᱮᱱ ᱠᱷᱟᱡ, ᱛᱟᱦᱚᱞᱮ ᱪᱮᱫ ᱠᱟᱨᱚᱱ ᱠᱚ ᱦᱩᱭ ᱫᱟᱲᱮᱭᱟᱜᱼᱟ? ᱟᱪᱪᱷᱟ, ᱡᱚᱠᱷᱚᱱ ᱪᱷᱟᱹᱛᱤᱠ ᱠᱚᱣᱟᱜ ᱢᱮᱞᱟ ᱦᱩᱭᱩᱜᱼᱟ, ᱤᱱ ᱡᱚᱠᱷᱚᱱ ᱟᱭᱢᱟ ᱦᱚᱲ ᱚᱱᱟ ᱦᱟᱺᱰᱤ ᱥᱮ ᱯᱟᱹᱣᱨᱟᱹ ᱡᱮᱴᱟ ᱟᱹᱠᱷᱨᱤᱧ ᱞᱟᱹᱜᱤᱫ ᱠᱚ ᱪᱟᱞᱟᱜ ᱟᱠᱚ ᱴᱩᱠᱩᱡ ᱠᱚ ᱱᱤᱭᱮ, ᱟᱨ ᱢᱤᱫ ᱯᱚᱠᱚᱴ ᱥᱟᱵ ᱠᱟᱜ ᱢᱮ ᱯᱟᱭᱥᱟ ᱞᱟᱹᱜᱤᱫ ᱠᱚ ᱡᱮᱸᱡᱽᱞᱮ ᱠᱚᱜᱼᱟ ᱠᱚ᱾ ᱟᱪᱪᱷᱟ, ᱠᱚ ᱡᱮᱸᱡᱽᱞᱮ ᱠᱚᱜ ᱠᱟᱱᱟ, ᱠᱤᱱᱛᱩ ᱡᱮᱵᱷᱟᱵᱮ ᱠᱚ ᱡᱮᱸᱡᱽᱞᱮᱜ ᱠᱟᱱᱟ ᱫᱤᱠᱩ ᱠᱚ ᱥᱟᱢᱟᱝ ᱨᱮ, ᱡᱮ ᱯᱟᱭᱥᱟ ᱞᱟᱹᱜᱤᱫ ᱢᱚᱱᱮ ᱦᱚᱭ ᱱᱤᱡᱮᱨ ᱦᱚᱲᱢᱚ ᱥᱩᱫᱷᱟᱹ ᱠᱚ ᱮᱢ ᱩᱛᱟᱹᱨᱟ, ᱮᱢᱚᱱ ᱵᱷᱟᱵᱽ ᱠᱚ ᱩᱫᱩᱜᱟ, ᱠᱤᱝᱵᱟ ᱥᱟᱵ ᱠᱟᱜ ᱢᱮ ᱦᱟᱺᱰᱤ ᱡᱟᱛᱮ ᱡᱟᱹᱥᱛᱤ ᱟᱹᱠᱷᱨᱤᱧᱚᱜ, ᱱᱤᱡᱮᱨᱮᱱ ᱠᱩᱲᱤ ᱠᱚ ᱫᱩᱲᱩᱵ ᱠᱟᱠᱚᱣᱟ ᱠᱚ, ᱡᱩᱣᱟᱹᱱ ᱠᱩᱲᱤ ᱠᱚ᱾ ᱛᱚ ᱱᱤᱭᱟᱹ ᱠᱷᱮᱛᱨᱮ ᱪᱮᱫ ᱩᱱᱠᱩ ᱴᱷᱮᱱ ᱢᱮᱥᱮᱡᱽ ᱪᱟᱞᱟᱜ ᱠᱟᱱᱟ ᱪᱷᱟᱹᱛᱤᱠ ᱠᱚ ᱴᱷᱮᱱ, ᱡᱮ ᱱᱩᱠᱩ ᱫᱚᱠᱚ ᱡᱮᱸᱡᱽᱞᱮᱜ ᱠᱟᱱᱟ ᱯᱟᱭᱥᱟ ᱞᱟᱹᱜᱤᱫ, ᱱᱤᱡᱮᱨ ᱦᱚᱲᱢᱚ ᱠᱚ ᱮᱢ ᱫᱟᱲᱮᱭᱟᱜᱼᱟ ᱠᱚ, ᱫᱩᱨᱵᱚᱞ ᱱᱚᱡᱚᱨ ᱛᱮᱠᱚ ᱧᱮᱞᱮᱫ ᱵᱚᱱᱟ᱾ ᱱᱤᱭᱟᱹ ᱢᱤᱫᱴᱮᱡ ᱩᱫᱟᱦᱚᱨᱚᱱ ᱦᱩᱭᱱᱟ, ᱱᱚᱜᱼᱚᱭ ᱡᱮᱢᱚᱱ ᱡᱮᱸᱡᱽᱞᱮᱜ ᱠᱟᱱᱟ᱾ ᱟᱨᱦᱚᱸ ᱥᱟᱵ ᱠᱟᱜ ᱢᱮ ᱟᱭᱢᱟ ᱚᱲᱟᱜ ᱨᱮᱱ ᱯᱮᱨᱮᱱᱴᱥ ᱠᱚ ᱢᱮᱱᱟᱜ ᱠᱚ, ᱜᱟᱨᱡᱮᱱᱥ ᱠᱚ ᱢᱮᱱᱟᱜ ᱠᱚ, ᱠᱩᱲᱤ ᱠᱚ ᱚᱠᱟ ᱨᱮᱠᱚ ᱪᱟᱞᱟᱜ ᱠᱟᱱᱟ, ᱚᱠᱟ ᱨᱮᱠᱚ ᱛᱟᱦᱮᱱ ᱠᱟᱱᱟ, ᱴᱷᱤᱠ ᱢᱚᱛᱚ ᱵᱟᱠᱚ ᱥᱟᱥᱚᱱᱮᱫ ᱠᱚᱣᱟ ᱠᱚ, ᱱᱤᱡᱮ ᱢᱟ ᱧᱩ ᱵᱩᱞ ᱠᱟᱛᱮ ᱠᱚ ᱛᱟᱵᱮᱨ ᱠᱚᱜ ᱠᱟᱱ, ᱤᱱ ᱡᱚᱠᱷᱚᱱ ᱮᱴᱟᱜ ᱠᱚ ᱴᱷᱮᱱ ᱪᱮᱫ ᱪᱟᱞᱟᱜ ᱠᱟᱱᱟ, ᱡᱮ ᱩᱱᱠᱩ ᱚᱲᱟᱜ ᱨᱮᱱ ᱜᱟᱨᱡᱮᱱ ᱠᱚᱫᱚ ᱤᱱᱟᱹᱜ ᱠᱮᱴᱮᱡ ᱫᱚ ᱵᱟᱹᱱᱩᱜ ᱠᱚᱣᱟ, ᱴᱟᱭᱤᱴ ᱫᱚ ᱵᱟᱹᱱᱩᱜ ᱠᱚᱣᱟ, ᱤᱱᱟᱹᱜ ᱥᱟᱥᱚᱱ ᱫᱚ ᱵᱟᱹᱱᱩᱜᱼᱟ ᱚᱸᱰᱮ᱾ ᱩᱱᱠᱩ ᱨᱮᱱ ᱠᱩᱲᱤ ᱠᱚᱫᱚ ᱟᱹᱰᱤ ᱫᱩᱨᱵᱚᱞ ᱧᱚᱜ ᱜᱮᱭᱟ ᱠᱚ, ᱟᱹᱰᱤ ᱥᱚᱦᱚᱡ ᱛᱮᱵᱚᱱ ᱚᱛᱛᱟᱪᱟᱨ ᱫᱟᱲᱮ ᱠᱚᱣᱟ᱾ ᱱᱤᱭᱟᱹ ᱛᱮᱦᱚᱸ ᱢᱤᱫᱴᱮᱡ ᱠᱤᱱᱛᱩ ᱤᱢᱮᱡᱽ ᱪᱟᱞᱟᱜ ᱠᱟᱱᱟ ᱡᱮ ᱥᱟᱶᱛᱟᱞ ᱨᱮᱱ ᱠᱩᱲᱤ ᱠᱚᱫᱚ ᱢᱮᱞᱟ ᱪᱷᱟᱛᱟ ᱨᱮᱦᱚᱸᱢ ᱧᱮᱞ ᱠᱚᱣᱟ, ᱛᱤᱦᱤᱧ ᱜᱟᱯᱟ ᱨᱮᱱ ᱠᱩᱲᱤ ᱠᱚ ᱡᱟ ᱢᱮᱱᱟᱜ ᱠᱚᱣᱟ, ᱟᱝᱜᱽᱨᱚᱵ ᱢᱟᱠᱚ ᱦᱚᱨᱚᱜ ᱠᱟᱱ, ᱮᱢᱚᱱ ᱵᱷᱟᱵᱮ ᱠᱚ ᱦᱚᱨᱚᱜ ᱮᱫᱟ ᱡᱮ 10 ᱵᱤᱜᱷᱟᱹ ᱫᱮᱭᱟᱢ ᱧᱮᱞ ᱧᱟᱢ ᱛᱟᱭᱟ ᱟᱨ 5 ᱠᱟᱴᱷᱟ ᱰᱟᱸᱰᱟ ᱢᱟ ᱧᱮᱞ ᱧᱟᱢᱚᱜ ᱛᱟᱠᱚ ᱜᱮ᱾ ᱛᱚ ᱱᱤᱭᱟᱹ ᱫᱚ ᱚᱠᱟ ᱞᱮᱠᱟᱱ ᱪᱮᱫ ᱴᱨᱟᱰᱤᱥᱚᱱᱟᱞ ᱠᱟᱱ ᱛᱟᱯᱮᱭᱟ ᱡᱮ ᱟᱯᱮᱭᱟᱜ ᱱᱚᱜᱼᱚᱭ ᱯᱟᱹᱧᱪᱤ ᱥᱟᱛᱮ ᱯᱮ ᱵᱟᱸᱫᱮᱭᱮᱫ ᱠᱟᱱ ᱟᱨ ᱮᱢᱚᱱ ᱜᱮᱯ ᱟᱲᱟᱜ ᱠᱟᱛᱮ ᱱᱤᱡᱮᱨ ᱵᱚᱰᱤ ᱯᱮ ᱩᱫᱩᱜ ᱮᱫᱟ? ᱛᱚ ᱱᱤᱭᱟᱹ ᱛᱮᱫᱚ ᱪᱮᱫ ᱤᱢᱮᱡᱽ ᱪᱟᱞᱟᱜ ᱠᱟᱱ ᱛᱟᱯᱮᱭᱟ? ᱢᱟᱱᱮ ᱥᱟᱢᱟᱝ ᱥᱮᱫ ᱠᱷᱚᱱ ᱢᱟ ᱟᱹᱰᱤ ᱢᱚᱡᱽ ᱜᱮᱯᱮ ᱵᱟᱸᱫᱮ ᱟᱠᱟᱫ, ᱛᱟᱭᱱᱚᱢ ᱥᱮᱫ ᱠᱷᱚᱱ ᱫᱚ ᱟᱭᱢᱟ ᱞᱟᱹᱴᱩ ᱫᱮᱭᱟ ᱯᱮ ᱩᱫᱩᱜ ᱮᱫᱟ, ᱱᱤᱭᱟᱹ ᱫᱚ ᱚᱠᱟ ᱞᱮᱠᱟᱱ? ᱟᱨ ᱱᱚᱝᱠᱟ ᱡᱮ ᱰᱨᱮᱥ ᱯᱮ ᱦᱚᱨᱚᱜᱮᱫ ᱠᱟᱱ, ᱛᱟᱛᱮ ᱦᱚᱸ ᱠᱤᱱᱛᱩ ᱪᱷᱟᱹᱛᱤᱠ ᱠᱚᱴᱷᱮᱱ ᱢᱤᱫᱴᱮᱡ ᱮᱱᱟᱨᱡᱤ ᱦᱤᱡᱩᱜ ᱠᱟᱱᱟ ᱡᱮ ᱦᱮᱸ, ᱱᱩᱠᱩ ᱥᱟᱛᱮ ᱠᱤᱱᱛᱩ ᱵᱟᱹᱲᱤᱡ ᱵᱚᱱ ᱠᱟᱹᱢᱤ ᱫᱟᱲᱮᱭᱟᱜᱼᱟ ᱟᱹᱰᱤ ᱥᱚᱦᱚᱡ ᱛᱮ᱾ ᱛᱟᱨᱯᱚᱨᱮ ᱠᱚᱲᱟ ᱠᱚᱦᱚᱸ ᱚᱠᱟᱨᱮ ᱵᱟᱫ ᱠᱚ ᱛᱟᱦᱮᱱ ᱠᱟᱱᱟ, ᱧᱮᱞ ᱠᱚᱣᱟᱢ ᱢᱮᱞᱟ ᱪᱷᱟᱛᱟ ᱚᱠᱟᱨᱮ ᱡᱩᱫᱤ ᱠᱚ ᱪᱟᱞᱟᱜ ᱠᱷᱟᱡ ᱠᱩᱲᱤ ᱠᱚ ᱮᱢᱚᱱ ᱵᱷᱟᱵᱮ ᱠᱚ ᱯᱟᱸᱡᱟ ᱠᱚᱣᱟ᱾ ᱟᱪᱪᱷᱟ, ᱢᱤᱫᱴᱮᱡ ᱯᱟᱸᱡᱟ ᱨᱮᱱᱟᱜ ᱢᱤᱫᱴᱮᱡ ᱥᱤᱥᱴᱮᱢ ᱢᱮᱱᱟᱜᱼᱟ, ᱡᱮᱠᱷᱟᱱᱮ ᱥᱚᱱᱢᱟᱱᱮᱢ ᱩᱫᱩᱜ ᱮᱭᱟ, ᱚᱱᱟ ᱥᱚᱱᱢᱟᱱ ᱦᱤᱥᱟᱹᱵ ᱞᱮᱠᱟᱢ ᱯᱟᱸᱡᱟ ᱫᱟᱲᱮᱭᱟᱭᱟ, ᱠᱤᱱᱛᱩ ᱵᱟᱝ, ᱥᱮ ᱡᱟᱭᱜᱟ ᱵᱟᱝ ᱧᱮᱞᱚᱜ ᱠᱟᱱᱟ, ᱮᱢᱚᱱ ᱵᱷᱟᱵᱮ ᱠᱚ ᱯᱟᱸᱡᱟᱭᱮᱫ ᱠᱚᱣᱟ, ᱯᱟᱸᱡᱟ ᱢᱟᱠᱚ ᱯᱟᱸᱡᱟᱭᱮᱫ ᱠᱚ, ᱥᱮᱛᱟ ᱞᱮᱠᱟ ᱠᱚ ᱡᱟᱯᱟᱜᱚᱜ ᱠᱟᱱᱟ, ᱛᱟᱨᱯᱚᱨ ᱛᱤ ᱠᱚᱦᱚᱸ ᱠᱚ ᱚᱨᱮᱫ ᱠᱟᱱ ᱛᱟᱠᱚᱣᱟ, ᱛᱤᱱ ᱠᱚᱨᱮ ᱢᱮᱞᱟ ᱪᱷᱟᱛᱟ ᱨᱮᱠᱚ ᱦᱟᱹᱲᱩᱵᱮᱫ ᱠᱚᱣᱟ ᱠᱚ᱾ ᱱᱤᱭᱟᱹ ᱫᱚ ᱵᱷᱟᱭ ᱚᱠᱟ ᱞᱮᱠᱟᱱ ᱪᱮᱫ ᱡᱤᱱᱤᱥ ᱠᱟᱱ ᱛᱟᱯᱮᱭᱟ? ᱡᱚᱠᱷᱚᱱ ᱪᱷᱟᱹᱛᱤᱠ ᱠᱚᱠᱚ ᱧᱮᱞ ᱮᱫᱟ, ᱪᱮᱫ ᱠᱚ ᱵᱩᱡᱷᱟᱹᱣ ᱮᱫᱟ? ᱦᱮᱸ, ᱱᱩᱠᱩ ᱡᱟᱹᱛ ᱨᱮᱱ ᱠᱩᱲᱤ ᱠᱚᱫᱚ ᱫᱩᱨᱵᱚᱞ ᱧᱚᱜ ᱜᱮᱭᱟ ᱠᱚ ᱟᱨ ᱱᱩᱠᱩ ᱥᱟᱛᱮ ᱫᱚ ᱥᱚᱦᱚᱡ ᱛᱮᱜᱮ ᱵᱟᱹᱲᱤᱡ ᱵᱚᱱ ᱠᱟᱹᱢᱤ ᱫᱟᱲᱮᱭᱟᱜᱼᱟ᱾ ᱱᱤᱭᱟᱹ ᱛᱮᱦᱚᱸ ᱟᱵᱚᱣᱟᱜ ᱠᱤᱱᱛᱩ ᱥᱟᱶᱛᱟᱞ ᱨᱮᱱ ᱦᱚᱲ ᱡᱟ ᱢᱮᱱᱟᱜ ᱠᱚᱣᱟ, ᱩᱱᱠᱩ ᱴᱷᱮᱱ ᱠᱤᱱᱛᱩ ᱫᱩᱨᱵᱚᱞ ᱵᱷᱟᱵᱽ ᱢᱤᱫᱴᱮᱡ ᱯᱟᱲᱟᱜ ᱠᱟᱱ ᱛᱟᱠᱚ ᱜᱮᱭᱟ᱾ ᱟᱨ ᱢᱤᱫᱴᱮᱡ ᱠᱟᱛᱷᱟ ᱜᱷᱟᱱᱮ ᱜᱷᱟᱱᱮ ᱦᱮᱡ ᱟᱹᱧ ᱠᱟᱱᱟ ᱡᱮ ᱡᱮᱠᱷᱟᱱᱮᱢ ᱧᱮᱞᱟ ᱡᱮ ᱦᱮᱸ, ᱥᱟᱶᱛᱟᱞ ᱚᱲᱟᱜ ᱨᱮᱱ ᱠᱩᱲᱤ ᱫᱤᱠᱩ ᱴᱷᱮᱡ ᱡᱟᱶᱟᱭᱮᱱᱟ ᱠᱤᱝᱵᱟ ᱢᱩᱥᱞᱟᱹ ᱴᱷᱮᱡ ᱡᱟᱶᱟᱭᱮᱱᱟ, ᱟᱪᱪᱷᱟᱧ ᱥᱟᱵ ᱠᱮᱫ ᱯᱮᱭᱟ ᱯᱮ ᱡᱟᱶᱟᱭᱮᱱᱟ ᱯᱮ ᱟᱯᱮᱭᱟᱜ ᱠᱩᱥᱤ ᱛᱮ, ᱫᱩᱞᱟᱹᱲ ᱞᱟᱹᱜᱤᱫ ᱯᱮ ᱪᱟᱞᱟᱣᱮᱱᱟ, ᱠᱤᱱᱛᱩ ᱠᱤᱥᱟᱹᱬ ᱫᱚ ᱪᱮᱫᱟᱜ ᱠᱚ ᱩᱰᱩᱠᱚᱜ ᱠᱟᱱᱟ? ᱪᱮᱠᱟ ᱫᱤᱠᱩ ᱯᱩᱥᱤ ᱨᱮ ᱪᱮᱠᱟ ᱨᱮᱸᱜᱮᱡ ᱚᱲᱟᱜ ᱨᱮᱢᱟ ᱵᱟᱯᱮ ᱧᱟᱢᱮᱫ ᱠᱚ, ᱮᱠᱮᱱ ᱢᱟ ᱠᱤᱥᱟᱹᱬ ᱧᱮᱞ ᱧᱮᱞ ᱛᱮᱯᱮ ᱪᱟᱞᱟᱜ ᱠᱟᱱ, ᱛᱟᱦᱚᱞᱮ ᱫᱚ ᱪᱮᱫ ᱞᱮ ᱵᱩᱡᱷᱟᱹᱣᱟ ᱚᱸᱰᱮ ᱠᱷᱚᱡ ᱫᱚ? ᱢᱤᱫᱴᱮᱱ ᱱᱮᱜᱮᱴᱤᱵᱷ ᱫᱤᱠ ᱜᱮᱞᱮ ᱵᱩᱡᱷᱟᱹᱣᱟ᱾ ᱯᱟᱭᱥᱟ ᱧᱮᱞ ᱛᱮᱜᱮ ᱯᱮ ᱪᱟᱞᱟᱣ ᱠᱟᱱᱟ, ᱛᱟᱛᱮ ᱜᱮ ᱛᱚᱞᱮ ᱵᱩᱡᱷᱟᱹᱣ ᱮᱫᱟ ᱡᱮ ᱯᱟᱭᱥᱟ ᱠᱷᱟᱹᱛᱤᱨ ᱛᱮ ᱱᱚᱝᱠᱟ ᱥᱟᱶᱛᱟᱞ ᱠᱷᱚᱡ ᱮᱴᱟᱜ ᱪᱷᱟᱹᱛᱤᱠ ᱡᱟᱹᱛ ᱨᱮᱯᱮ ᱪᱟᱞᱟᱜ ᱠᱟᱱᱟ, ᱱᱤᱡᱮᱨᱟᱜ ᱥᱚᱱᱢᱟᱱ ᱞᱟᱹᱜᱤᱫ ᱛᱚ ᱢᱟ ᱵᱟᱯᱮ ᱪᱟᱞᱟᱜ ᱠᱟᱱ᱾ ᱡᱮ ᱥᱟᱶᱛᱟᱞ ᱴᱷᱮᱡ ᱥᱟᱵ ᱠᱟᱜ ᱢᱮ ᱨᱮᱥᱯᱮᱠᱴ ᱴᱷᱤᱠ ᱢᱚᱛᱚ ᱵᱟᱯᱮ ᱧᱟᱢᱮᱫ ᱠᱟᱱᱛᱮ ᱪᱷᱟᱹᱛᱤᱠ ᱯᱮ ᱧᱮᱞᱮᱫ ᱠᱚᱣᱟ, ᱚᱱᱠᱟ ᱢᱟ ᱵᱟᱯᱮ ᱪᱟᱞᱟᱜ ᱠᱟᱱ᱾ ᱴᱳᱴᱟᱞᱤ ᱧᱮᱞᱚᱜ ᱠᱟᱱᱟ ᱡᱮ ᱯᱟᱭᱥᱟ ᱚᱠᱚᱭ ᱠᱚᱴᱷᱮᱱ ᱢᱮᱱᱟᱜᱼᱟ, ᱩᱱᱠᱩ ᱠᱚᱜᱮ ᱯᱮ ᱵᱟᱪᱷᱟᱣᱮᱫ ᱠᱚᱣᱟ᱾ ᱛᱟᱛᱮ ᱢᱟ ᱵᱩᱡᱷᱟᱹᱜ ᱠᱟᱱ ᱡᱮ ᱯᱟᱭᱥᱟ ᱧᱮᱞ ᱛᱮᱜᱮ ᱯᱮ ᱪᱟᱞᱟᱜ ᱠᱟᱱᱟ, ᱛᱟᱦᱚᱞᱮ ᱚᱵᱚᱥᱥᱳᱭ ᱟᱯᱮ ᱵᱟᱨᱮ ᱛᱮᱢᱟ ᱠᱟᱛᱷᱟ ᱢᱟ ᱪᱟᱞᱟᱜ ᱜᱮ᱾ ᱟᱨᱦᱚᱸ ᱠᱤᱪᱷᱩ ᱡᱟᱭᱜᱟ ᱧᱮᱞᱚᱜ ᱠᱟᱱᱟ, ᱱᱩᱠᱩ ᱠᱷᱨᱤᱥᱴᱟᱱ, ᱠᱤᱪᱷᱩ ᱠᱷᱨᱤᱥᱴᱟᱱ ᱠᱚᱣᱟᱜ ᱤᱱᱟᱹᱜ ᱤᱛᱤᱞ ᱡᱟᱹᱥᱛᱤ ᱠᱟᱱ ᱛᱟᱠᱚᱣᱟ ᱡᱮ ᱮᱢᱚᱱ ᱵᱷᱟᱵᱮ ᱮᱴᱤᱴᱤᱭᱩᱰ ᱠᱚ ᱩᱫᱩᱜ ᱮᱫᱟ, ᱢᱚᱱᱮᱜ ᱠᱟᱱᱟ ᱡᱚᱱᱢᱚᱜᱚᱛᱚ ᱜᱮ ᱠᱷᱨᱤᱥᱴᱟᱱ ᱠᱟᱱᱟ ᱠᱚ᱾ ᱟᱪᱪᱷᱟ, ᱟᱯᱮᱭᱟᱜ ᱫᱷᱚᱨᱢᱚ ᱠᱷᱨᱤᱥᱴᱟᱱ ᱠᱟᱱᱟ, ᱫᱷᱚᱨᱢᱚ ᱠᱷᱨᱤᱥᱴᱟᱱ ᱯᱟᱞᱚᱱ ᱛᱟᱯᱮ, ᱚᱠᱚᱭ ᱫᱚᱭ ᱢᱟᱱᱟᱭᱮᱫ ᱯᱮᱭᱟ? ᱠᱤᱱᱛᱩ ᱠᱷᱨᱤᱥᱴᱟᱱ ᱫᱷᱚᱨᱢᱚ ᱨᱮ ᱪᱟᱞᱟᱣ ᱠᱟᱛᱮ ᱮᱢᱚᱱ ᱵᱷᱟᱵᱮ ᱟᱯᱮᱭᱟᱜ ᱠᱳᱣᱟᱞᱤᱴᱤ ᱡᱩᱫᱟᱹ ᱪᱟᱞᱟᱜ ᱠᱟᱱ ᱛᱟᱯᱮᱭᱟ ᱡᱮ ᱥᱟᱶᱛᱟᱞ ᱫᱚ ᱢᱚᱱᱮ ᱦᱚᱭ ᱪᱮᱫ ᱜᱮ ᱵᱟᱝ ᱠᱟᱱᱟ ᱠᱚ, ᱥᱟᱶᱛᱟᱞ ᱫᱚ ᱛᱩᱪᱪᱷᱚ ᱠᱟᱱᱟ ᱠᱚ, ᱮᱢᱚᱱ ᱵᱷᱟᱵᱮ ᱯᱮ ᱩᱫᱩᱜ ᱮᱫᱟ, ᱚᱛᱷᱚᱪᱚ ᱥᱟᱶᱛᱟᱞ ᱡᱟᱹᱛᱤ ᱨᱮᱱ ᱠᱟᱱ ᱜᱮᱭᱟ ᱯᱮ ᱟᱯᱮ ᱫᱚ᱾ ᱛᱚ ᱤᱱᱟᱹ ᱪᱚᱨᱵᱤ ᱮᱴᱤᱴᱤᱭᱩᱰ ᱫᱚ ᱟᱞᱚᱯᱮ ᱫᱚᱦᱚᱭ ᱛᱟᱯᱮᱭᱟ᱾ ᱵᱟᱠᱷᱟᱱ ᱱᱚᱜᱼᱚᱭ ᱛᱤᱦᱤᱧ ᱜᱟᱯᱟ ᱨᱮᱱ ᱡᱟ ᱠᱚᱲᱟ ᱠᱩᱲᱤ ᱠᱚ ᱱᱚᱝᱠᱟᱜ ᱠᱟᱱᱟ, ᱠᱩᱲᱤ ᱥᱟᱛᱮ ᱮᱢᱚᱱ ᱠᱤᱪᱷᱩ ᱜᱷᱚᱴᱟᱜ ᱠᱟᱱᱟ, ᱡᱚᱠᱷᱚᱱ ᱡᱟᱥᱴᱤᱥ ᱞᱟᱹᱜᱤᱫ ᱠᱚ ᱦᱤᱡᱩᱜ ᱠᱟᱱᱟ, ᱡᱟᱹᱥᱛᱤᱨ ᱵᱷᱟᱜᱽ ᱟᱹᱫᱤᱵᱟᱹᱥᱤ ᱜᱮ ᱢᱟᱠᱚ ᱛᱷᱩᱯᱨᱩᱢᱚᱜ ᱠᱟᱱ, ᱥᱟᱶᱛᱟᱞ ᱟᱹᱫᱤᱵᱟᱹᱥᱤ ᱢᱟᱠᱚ ᱛᱷᱩᱯᱨᱩᱢᱚᱜ ᱠᱟᱱ᱾ ᱛᱤᱱᱟᱹᱜ ᱥᱚᱝᱠᱷᱟ ᱨᱮ ᱠᱷᱨᱤᱥᱴᱟᱱ ᱢᱮᱱᱟᱜ ᱯᱮᱭᱟ? ᱟᱨ ᱛᱤᱦᱤᱧ ᱜᱟᱯᱟ ᱨᱮᱱ ᱠᱩᱲᱤ ᱠᱚᱦᱚᱸᱧ ᱢᱮᱛᱟ ᱠᱚᱣᱟ, ᱱᱚᱜᱼᱚᱭ ᱛᱤᱦᱤᱧ ᱱᱚᱜᱼᱚᱭ ᱡᱟᱥᱴᱤᱥ ᱠᱷᱟᱹᱞᱤ ᱯᱳᱥᱴ ᱠᱟᱛᱮ ᱠᱚ ᱮᱢ ᱮᱫᱟ ᱡᱮ "I want justice", ᱠᱤᱱᱛᱩ ᱥᱟᱨᱟ ᱵᱚᱪᱷᱚᱨ 365 ᱫᱤᱱ ᱨᱮᱱᱟᱜ ᱮᱢᱚᱱ ᱵᱷᱟᱵᱮ ᱠᱟᱛᱮ ᱠᱚ ᱪᱟᱞᱟᱜ ᱠᱟᱱᱟ, ᱪᱷᱟᱴᱟᱝ ᱯᱟᱴᱟᱝ ᱠᱟᱛᱮ ᱠᱚ ᱪᱟᱞᱟᱜ ᱠᱟᱱᱟ, ᱪᱮᱫ ᱤᱧ ᱟᱨᱤᱧ ᱢᱮᱛᱟ ᱠᱚᱣᱟ ᱡᱮ ᱛᱟᱛᱮ ᱜᱮ ᱵᱩᱡᱷᱟᱹᱜ ᱠᱟᱱᱟ ᱡᱮ ᱟᱠᱚ ᱦᱚᱸ ᱱᱤᱡᱮ ᱦᱚᱸ ᱢᱚᱱᱮ ᱦᱚᱭ ᱥᱚᱱᱢᱟᱱ ᱫᱚ ᱵᱟᱠᱚ ᱠᱷᱚᱡᱚᱜ ᱠᱟᱱᱟ, ᱮᱢᱚᱱ ᱵᱷᱟᱵᱮ ᱠᱟᱛᱮ ᱠᱚ ᱪᱟᱞᱟᱜ ᱠᱟᱱᱟ᱾ ᱟᱨ ᱡᱚᱠᱷᱚᱱ ᱠᱚ ᱠᱩᱲᱤ ᱥᱟᱛᱮ ᱮᱢᱚᱱ ᱜᱷᱚᱴᱟᱜ ᱠᱟᱱᱟ, ᱤᱱ ᱡᱚᱠᱷᱚᱱ ᱫᱚ ᱱᱤᱡᱮᱭᱟᱜ ᱠᱮᱨᱮᱠᱴᱟᱨ ᱠᱚ ᱫᱤᱥᱟᱹᱭ ᱫᱟᱠᱚ, ᱠᱤᱝᱵᱟ ᱱᱤᱡᱮᱭᱟᱜ ᱵᱚᱛᱚᱨ ᱠᱷᱟᱹᱛᱤᱨ ᱛᱮᱠᱚ ᱫᱤᱥᱟᱹᱭᱟ ᱡᱮ "I want justice", ᱪᱮᱫᱟᱜ ᱱᱩᱭ ᱥᱟᱛᱮ ᱱᱚᱝᱠᱟ ᱦᱩᱭᱱᱟ, ᱡᱟᱥᱴᱤᱥ ᱪᱟᱭ, ᱡᱟᱥᱴᱤᱥ ᱪᱟᱭ᱾ ᱚᱛᱷᱚᱪᱚ ᱡᱚᱠᱷᱚᱱ ᱥᱟᱫᱷᱤᱱᱚᱛᱟ ᱛᱷᱚᱲᱟ ᱠᱚ ᱧᱟᱢᱟ, ᱧᱮᱞ ᱠᱚᱣᱟᱢ ᱰᱟᱱᱟ ᱠᱟᱴᱟ ᱯᱩᱲᱤ ᱞᱮᱠᱟ ᱠᱚ ᱪᱷᱟᱱᱴᱟᱝ ᱯᱟᱴᱟᱝ ᱵᱟᱲᱟᱭᱟ᱾ ᱟᱨ ᱨᱤᱥᱮᱱᱴᱞᱤ ᱱᱚᱜᱼᱚᱭ ᱢᱤᱫᱴᱮᱡ ᱠᱤᱪᱷᱩ ᱠᱩᱲᱤᱧ ᱧᱮᱞ ᱠᱮᱫᱮᱭᱟ ᱡᱮ ᱡᱟᱥᱴᱤᱥ ᱢᱟᱭ ᱠᱷᱚᱡᱮᱫ ᱠᱟᱱ, ᱮᱢᱚᱱ ᱵᱷᱟᱵᱮ ᱛᱮᱭᱟᱨ ᱮᱫᱟ, ᱵᱟᱝ ᱫᱚ ᱨᱤᱞᱥ ᱮ ᱛᱮᱭᱟᱨᱮᱫ ᱠᱟᱱ, ᱛᱷᱚᱲᱟ ᱛᱷᱚᱲᱟᱭ ᱞᱟᱸᱫᱟᱭᱮᱫᱟ ᱟᱨ ᱡᱟᱥᱴᱤᱥ ᱚᱱᱟ ᱦᱤᱥᱟᱹᱵᱮ ᱛᱮᱭᱟᱨ ᱮᱫᱟ᱾ ᱛᱚ ᱱᱚᱜᱼᱚᱭ ᱱᱚᱝᱠᱟ ᱠᱟᱛᱮ ᱠᱩᱲᱤ ᱦᱚᱸ ᱡᱟᱥᱴᱤᱥ ᱯᱮ ᱠᱷᱚᱡᱚᱜ ᱠᱟᱱᱟ᱾ ᱛᱚ ᱵᱷᱤᱰᱤᱭᱳ ᱢᱩᱪᱟᱹᱫ ᱨᱤᱧ ᱢᱮᱱᱟ ᱡᱮ ᱱᱚᱜᱼᱚᱭ ᱛᱤᱱᱟᱹᱜ ᱫᱤᱱ ᱟᱨ ᱱᱚᱝᱠᱟ ᱠᱟᱛᱮ ᱡᱟᱥᱴᱤᱥ ᱵᱚᱱ ᱠᱷᱚᱡᱟ, ᱟᱵᱚᱣᱟᱜ ᱯᱨᱚᱛᱛᱮᱠᱴᱤ ᱦᱚᱲᱟᱜ ᱵᱮᱠᱜᱨᱟᱣᱩᱱᱰ ᱠᱤᱱᱛᱩ ᱴᱟᱭᱤᱴ ᱞᱟᱜᱟᱣ ᱵᱚᱱᱟ, ᱟᱵᱚᱣᱟᱜ ᱜᱟᱨᱡᱮᱱ ᱦᱚᱸ ᱢᱚᱡᱽ ᱛᱮ ᱴᱟᱭᱤᱴ ᱞᱟᱜᱟᱣ ᱵᱚᱱᱟ ᱯᱨᱚᱛᱤᱴᱤ ᱫᱤᱠ ᱠᱷᱚᱡ ᱜᱮ᱾ ᱛᱚᱵᱮ ᱜᱮ ᱟᱜᱟᱢᱤ ᱫᱤᱱ ᱟᱭᱢᱟ ᱥᱚᱝᱠᱷᱟ ᱛᱮ ᱠᱚᱢᱚᱜᱼᱟ, ᱡᱮᱠᱷᱟᱱᱮ ᱟᱵᱚᱣᱟᱜ ᱥᱟᱱᱛᱟᱞ ᱪᱚᱴ ᱨᱮ ᱠᱤᱱᱛᱩ ᱚᱛᱛᱟᱪᱟᱨ ᱠᱚᱢ ᱦᱩᱭᱩᱜᱼᱟ᱾ ᱵᱟᱠᱷᱟᱡ ᱥᱩᱫᱷᱩ ᱡᱟᱥᱴᱤᱥ, "I want justice" ᱱᱚᱝᱠᱟ ᱢᱮᱱ ᱠᱟᱛᱮ ᱠᱤᱱᱛᱩ ᱵᱟᱝ ᱠᱚᱢᱚᱜᱼᱟ᱾ ᱴᱷᱤᱠ ᱵᱷᱤᱛᱨᱤ ᱵᱷᱤᱛᱨᱤ ᱠᱤᱪᱷᱩ ᱱᱟ ᱠᱤᱪᱷᱩ ᱥᱟᱶᱛᱟᱞ ᱥᱟᱛᱮ ᱚᱱᱱᱟᱭ ᱦᱩᱭᱩᱜ ᱜᱮᱭᱟ᱾ ᱯᱚᱭᱥᱟ ᱡᱳᱨ ᱛᱮ ᱚᱠᱚᱭ ᱦᱚᱲᱢᱚ ᱠᱚ ᱟᱹᱠᱷᱨᱤᱧᱟ, ᱥᱟᱶᱛᱟᱞ ᱪᱚᱴ ᱨᱮᱜᱮ ᱠᱚ ᱚᱛᱛᱟᱪᱟᱨᱟ, ᱱᱚᱝᱠᱟ ᱟᱭᱢᱟ ᱨᱚᱠᱚᱢ ᱦᱩᱭᱩᱜᱼᱟ᱾ ᱛᱚ ᱵᱮᱠᱜᱨᱟᱣᱩᱱᱰ ᱵᱚᱱ ᱴᱷᱤᱠ ᱛᱟᱵᱚᱱᱟ᱾